ᱢᱟᱱᱣᱟ ᱪᱮᱫᱟᱜ, ᱫᱷᱟᱹᱨᱛᱤ ᱨᱮᱱᱟᱜ ᱛᱤᱱᱟᱹᱜ ᱡᱤᱵᱽ ᱥᱤᱨᱡᱚᱱᱚᱜ ᱠᱟᱱ ᱫᱚ ᱡᱚᱛᱚ ᱵᱮᱞᱮ ᱠᱷᱚᱱ ᱦᱩᱭᱩᱜ ᱠᱟᱱᱟ᱾ ᱦᱟᱸᱥ ᱫᱷᱩᱲᱤ ᱠᱚᱴᱟᱭᱮᱫᱟᱭ, ᱦᱟᱸᱥ ᱦᱟᱸᱥᱤᱞ ᱠᱷᱚᱱᱟᱜ ᱦᱟᱸᱥ ᱫᱷᱩᱲᱤ ᱠᱟᱛᱷᱟ ᱦᱮᱡ ᱟᱠᱟᱱᱟ᱾ ᱟᱵᱚᱨᱮᱱ ᱠᱩᱲᱤ ᱜᱤᱫᱽᱨᱟᱹ ᱚᱞ ᱞᱮᱱᱠᱷᱟᱱ ᱱᱚᱝᱠᱟᱱ ᱟᱯᱟᱞᱦᱮᱫ ᱛᱮᱵᱚᱱ ᱞᱟᱹᱭᱟ, ᱦᱟᱸᱥ ᱫᱷᱩᱲᱤ ᱠᱚᱴᱟ ᱟᱠᱟᱫᱟ ᱥᱮ ᱵᱟᱝ? ᱛᱚ ᱚᱱᱟ ᱠᱟᱛᱷᱟ ᱨᱮ, ᱵᱤᱜᱽᱜᱟᱱ ᱵᱮᱵᱚᱥᱛᱷᱟ ᱨᱮ ᱡᱟᱦᱟᱸ ᱠᱟᱛᱷᱟ ᱯᱨᱚᱢᱟᱱᱚᱜ ᱠᱟᱱᱟ, ᱟᱵᱚᱣᱟᱜ ᱮᱱᱦᱤᱞᱳᱜ ᱡᱚᱢᱥᱤᱢ ᱵᱤᱱᱛᱤ ᱨᱮᱱᱟᱜ ᱠᱟᱛᱷᱟ ᱨᱮ, ᱟᱵᱚᱣᱟᱜ ᱱᱚᱣᱟ ᱵᱮᱞᱮ ᱠᱷᱚᱱᱟᱜ ᱜᱮ ᱢᱟᱹᱱᱢᱤ ᱠᱚ ᱦᱩᱭ ᱠᱟᱱᱟ᱾ ᱦᱚᱲ ᱦᱚᱯᱚᱱᱟᱜ ᱱᱚᱣᱟ ᱥᱤᱥᱤᱨᱡᱚᱱ ᱨᱟᱹᱲ ᱨᱮᱱᱟᱜ ᱱᱚᱣᱟ ᱠᱟᱛᱷᱟ ᱨᱮ ᱟᱵᱚ ᱡᱚᱢᱥᱤᱢ ᱵᱤᱱᱛᱤ ᱨᱮ ᱯᱳᱭᱞᱳ ᱚᱱᱟ ᱥᱮᱱᱤᱴᱟᱭᱡᱮᱥᱚᱱ ᱡᱟᱦᱟᱸ ᱥᱮ ᱢᱤᱫᱴᱟᱝ ᱥᱩᱫᱽᱫᱷᱤᱠᱚᱨᱚᱱ, ᱢᱤᱫᱴᱟᱝ ᱮᱱᱴᱤᱵᱷᱟᱭᱨᱟᱥ ᱨᱮᱱᱟᱜ ᱡᱟᱦᱟᱸ ᱚᱱᱟ ᱥᱟᱨ ᱨᱮ ᱡᱟᱦᱟᱸ ᱢᱮᱲᱦᱮᱫ ᱢᱮᱱᱟᱜ ᱫᱚ, ᱱᱚᱣᱟ ᱢᱮᱲᱦᱮᱫ ᱛᱮ ᱜᱮᱫ ᱞᱮᱱᱠᱷᱟᱱ ᱫᱚ ᱴᱤᱴᱤᱱᱟᱥ ᱦᱩᱭᱩᱜᱼᱟ ᱞᱟᱹᱭ ᱫᱟᱠᱚ᱾ ᱱᱚᱣᱟ ᱨᱮᱱᱟᱜ ᱮᱞᱠᱳᱦᱚᱞᱤᱠ ᱯᱷᱚᱨᱢᱮᱥᱚᱱ ᱨᱮ ᱦᱟᱺᱰᱤ ᱛᱮ ᱚᱱᱟ ᱨᱟᱥᱟ ᱛᱮ ᱟᱹᱨᱩᱵ ᱦᱩᱭ ᱞᱮᱱᱛᱮ ᱦᱟᱺᱰᱤ ᱨᱮᱱᱟᱜ ᱥᱤᱨᱡᱚᱱ ᱦᱩᱭ ᱞᱮᱱᱟ᱾ ᱱᱚᱣᱟ ᱦᱟᱺᱰᱤ ᱜᱮ ᱯᱤᱞᱪᱩ ᱦᱟᱲᱟᱢ ᱞᱤᱴᱟᱹᱭ ᱵᱚᱸᱜᱟ ᱦᱚᱪᱚ ᱞᱮᱫᱮᱭᱟ᱾ ᱯᱤᱞᱪᱩ ᱦᱟᱲᱟᱢᱮ ᱵᱚᱸᱜᱟᱭᱮᱫᱟ, ᱞᱤᱴᱟᱹᱭ ᱵᱟᱸᱠᱷᱮᱲᱮᱫᱟ᱾ ᱪᱮᱫ ᱮ ᱢᱮᱱᱫᱟ? ᱡᱮ ᱡᱚᱦᱟᱨ ᱜᱚᱸᱥᱟᱭ ᱵᱟᱭ ᱞᱟᱹᱭᱫᱟ᱾ ᱪᱮᱫᱟᱜ ᱵᱟᱭ ᱞᱟᱹᱭᱫᱟ? ᱡᱚᱦᱟᱨ ᱜᱚᱸᱥᱟᱭ ᱟᱡ ᱜᱮᱛᱚ, ᱟᱡ ᱧᱩᱛᱩᱢ ᱛᱮ ᱯᱳᱭᱞᱳ ᱵᱚᱸᱜᱟ ᱦᱩᱭᱩᱜ ᱠᱟᱱᱟ᱾ ᱡᱚᱠᱷᱚᱱ ᱱᱚᱣᱟ ᱠᱚᱞᱮ ᱵᱟᱞᱮ ᱨᱮᱱᱟᱜ ᱡᱟᱦᱟᱸ ᱦᱟᱺᱰᱤ ᱵᱚᱸᱜᱟᱭᱮᱫ ᱫᱚ, ᱩᱭᱩᱜ ᱫᱚᱭ, ᱚᱸᱰᱮ ᱞᱤᱴᱟᱹᱭ ᱵᱟᱸᱠᱷᱮᱲ ᱮᱫᱟ ᱡᱮ, "ᱫᱮ ᱜᱚᱸᱥᱟᱭ ᱢᱟᱨᱟᱝ ᱵᱩᱨᱩ, ᱱᱚᱜᱼᱚᱭ ᱛᱮᱦᱮᱧ ᱱᱚᱜᱼᱚᱭ ᱠᱚᱞᱮ ᱵᱟᱞᱮ ᱩᱭᱩᱜ ᱮᱱᱟ, ᱱᱟᱨᱛᱮ ᱪᱷᱟᱹᱴᱭᱟᱹᱨ ᱧᱩᱛᱩᱢ ᱛᱮ ᱨᱟᱱ ᱫᱟᱜ ᱠᱩᱥᱟᱹᱞ ᱫᱟᱜ ᱮᱢᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟᱜ ᱛᱮᱞᱟ ᱠᱟᱢ ᱜᱚᱸᱥᱟᱭ᱾ ᱱᱚᱣᱟ ᱧᱩ ᱛᱮ ᱪᱷᱟᱣ ᱠᱚ, ᱜᱷᱟᱣ ᱠᱚ, ᱪᱷᱮᱣ ᱠᱚ ᱵᱮᱥ ᱠᱚᱜ ᱢᱟ ᱜᱚᱸᱥᱟᱭ, ᱟᱨᱦᱚᱸ ᱦᱩᱭ ᱯᱟᱲᱟᱣ ᱠᱚᱜ ᱢᱟ ᱜᱚᱸᱥᱟᱭ᱾" ᱢᱟᱱᱮ ᱱᱩᱭ ᱱᱚᱣᱟᱭ ᱢᱮᱱ ᱦᱚᱪᱚᱭᱮᱫᱟ ᱡᱮ ᱱᱚᱜᱼᱚ ᱱᱚᱣᱟ ᱧᱩ ᱠᱟᱛᱮ ᱱᱚᱜᱼᱚᱭ ᱡᱟᱦᱟᱸ ᱯᱤᱞᱪᱩ ᱵᱩᱲᱦᱤᱭᱟᱜ ᱦᱚᱲᱢᱚ ᱨᱮ ᱜᱷᱟᱣ ᱪᱷᱮᱣ ᱦᱩᱭᱮᱱ ᱫᱚ, ᱱᱚᱣᱟ ᱵᱮᱥᱚᱜ ᱢᱟ᱾ ᱱᱚᱣᱟ ᱡᱟᱦᱟᱸᱭ ᱵᱚᱸᱜᱟᱭᱮᱫ ᱫᱚ, ᱱᱚᱣᱟ ᱨᱮ ᱦᱟᱺᱰᱤ ᱠᱟᱛᱷᱟ ᱵᱟᱭ ᱞᱟᱹᱭᱫᱟ᱾ ᱡᱮ ᱨᱟᱱ ᱫᱟᱜ ᱠᱩᱥᱟᱹᱞ ᱫᱟᱜ ᱞᱟᱹᱭᱫᱟ, ᱨᱟᱱ ᱫᱟᱜ ᱞᱮᱠᱟᱭ ᱠᱟᱹᱢᱤᱭᱮᱫᱟ᱾ ᱡᱮ ᱫᱮ ᱜᱚᱸᱥᱟᱭ ᱢᱟᱨᱟᱝ ᱵᱩᱨᱩ, ᱞᱤᱴᱟᱹᱭ ᱢᱟᱱᱮ ᱵᱚᱸᱜᱟᱭᱮᱫᱟ, ᱯᱤᱞᱪᱩ ᱦᱟᱲᱟᱢ, ᱞᱤᱴᱟᱹᱭ ᱵᱟᱸᱠᱷᱮᱲᱮᱫᱟ, ᱯᱤᱞᱪᱩ ᱦᱟᱲᱟᱢ ᱵᱚᱸᱜᱟᱭᱮᱫᱟ᱾ ᱫᱮ ᱜᱚᱸᱥᱟᱭ ᱢᱟᱨᱟᱝ ᱵᱩᱨᱩ, ᱱᱚᱜᱼᱚᱭ ᱛᱮᱦᱮᱧ ᱪᱷᱟᱹᱴᱭᱟᱹᱨ ᱧᱩᱛᱩᱢ ᱨᱟᱱ ᱫᱟ ᱠᱩᱥᱟᱹᱞ ᱫᱟ ᱮᱢᱟᱢ ᱠᱟᱱ ᱠᱩᱥᱤᱛᱮ ᱠᱩᱥᱟᱹᱞ ᱛᱮ ᱟᱛᱟᱝ ᱠᱟᱜ ᱛᱮᱞᱟ ᱠᱟᱜ ᱢᱮ ᱜᱚᱸᱥᱟᱭ᱾ ᱱᱚᱣᱟ ᱧᱩ ᱛᱮ ᱯᱤᱞᱪᱩ ᱵᱩᱰᱷᱤᱭᱟᱜ ᱜᱷᱟᱣ ᱠᱚ ᱪᱷᱮᱣ ᱠᱚ ᱵᱮᱥ ᱠᱚᱜ ᱢᱚᱥᱟᱭ ᱜᱚᱸᱥᱟᱭ, ᱟᱨᱦᱚᱸ ᱦᱩᱭ ᱯᱟᱲᱟᱣ ᱠᱚᱜ ᱢᱟ ᱜᱚᱸᱥᱟᱭ, ᱢᱟᱱᱮ ᱟᱨᱦᱚᱸ ᱠᱚᱞᱮ ᱵᱟᱞᱮ ᱠᱚ ᱦᱤᱡᱩᱜ ᱢᱟ ᱜᱚᱸᱥᱟᱭ᱾ ᱟᱫᱚ ᱱᱚᱜᱼᱚ ᱱᱚᱝᱠᱟᱱᱟᱜ ᱢᱤᱫᱴᱟᱝ ᱠᱟᱛᱷᱟ ᱢᱮᱱᱟᱜ ᱫᱚ, ᱞᱟᱹᱭ ᱢᱮ, ᱯᱨᱳᱜᱨᱟᱢ ᱨᱮ ᱢᱮᱱᱟᱭᱟ᱾ ᱱᱚᱜᱼᱚ ᱱᱚᱝᱠᱟᱱᱟᱜ ᱠᱟᱛᱷᱟ ᱢᱮᱱᱟᱜ ᱫᱚ, ᱱᱚᱣᱟ ᱟᱵᱚᱣᱟᱜ ᱱᱚᱣᱟ ᱥᱟᱱᱛᱟᱲ ᱡᱟᱹᱛᱤᱭᱟᱜ ᱥᱤᱥᱤᱨᱡᱚᱱ ᱨᱟᱹᱲ ᱨᱮᱱᱟᱜ ᱡᱟᱦᱟᱸ ᱠᱟᱛᱷᱟ ᱦᱤᱡᱩᱜ ᱠᱟᱱ ᱫᱚ, ᱱᱚᱣᱟ ᱪᱷᱟᱹᱴᱭᱟᱹᱨ ᱨᱮᱱᱟᱜ ᱮᱛᱚᱦᱚᱵ ᱨᱮᱜᱮ ᱢᱮᱱᱟᱜᱼᱟ᱾ ᱛᱟᱦᱞᱮ ᱩᱱᱤ ᱜᱤᱫᱽᱨᱟᱹ ᱡᱟᱦᱟᱸ ᱪᱷᱟᱹᱴᱭᱟᱹᱨ ᱦᱩᱭᱩᱜ ᱠᱟᱱ ᱫᱚ, 5 ᱢᱟᱦᱟ ᱨᱮ ᱦᱩᱭᱩᱜᱼᱟ᱾ ᱪᱮᱫᱟᱜ 5 ᱢᱟᱦᱟ ᱨᱮ ᱦᱩᱭᱩᱜᱼᱟ? ᱠᱚᱞᱮ ᱵᱟᱞᱮ ᱦᱩᱭᱩᱜ ᱮᱱ ᱠᱷᱟᱱ ᱜᱮ ᱱᱩᱠᱩ ᱟᱫᱚ ᱠᱚ ᱦᱟᱺᱰᱤ ᱠᱚ ᱫᱚᱦᱚᱭᱟ᱾ ᱡᱮ ᱦᱤᱞᱳᱜ ᱠᱚᱞᱮ ᱵᱟᱞᱮ ᱦᱩᱭᱩᱜ ᱮᱱᱟ, ᱟᱹᱛᱩ ᱨᱮᱱ ᱜᱚᱜᱚ ᱦᱚᱲ ᱠᱚ ᱥᱩᱨ ᱮᱱᱟ, ᱠᱚᱞᱮ ᱵᱟᱞᱮ ᱦᱩᱭᱩᱜ ᱞᱮᱱᱠᱷᱟᱱ ᱜᱮ ᱫᱟᱨᱟᱢ ᱞᱟᱹᱜᱤᱫ ᱢᱟᱹᱡᱷᱤ ᱦᱟᱲᱟᱢ, ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ ᱡᱚᱛᱚ ᱠᱚ ᱦᱤᱡᱩᱜᱼᱟ᱾ ᱫᱟᱹᱭ ᱵᱩᱰᱷᱤ ᱦᱚᱞᱚᱝ ᱫᱟᱜ ᱤᱨᱪᱤᱭᱟ, ᱡᱟᱦᱟᱸ ᱨᱮ ᱠᱚᱞᱮ ᱵᱟᱞᱮ ᱚᱱᱟ ᱠᱚ ᱪᱷᱚᱸᱪ ᱪᱷᱚᱲᱟᱭᱟ, ᱞᱚᱞᱚ ᱫᱟᱜ ᱛᱮ ᱛᱚᱨᱚᱡ ᱛᱮ ᱛᱤᱠᱤ ᱠᱟᱛᱮ ᱚᱱᱟ ᱠᱟᱹᱴᱤᱡ ᱜᱷᱟᱥᱟᱣ ᱤᱭᱟᱹ ᱠᱚ, ᱚᱱᱟ ᱡᱟᱦᱟᱸ ᱞᱩᱜᱽᱲᱤ ᱞᱟᱯᱚ ᱠᱚᱭ ᱯᱷᱟᱨᱪᱟ ᱟᱹᱜᱩᱭᱟ᱾ ᱮᱱᱦᱤᱞᱳᱜ ᱛᱩᱯᱩ ᱦᱮᱡ ᱠᱟᱛᱮ ᱚᱱᱟ ᱥᱟᱨ ᱡᱟᱦᱟᱸ ᱱᱚᱰᱮ, ᱚᱱᱟ ᱜᱮᱫ ᱞᱮᱱ ᱫᱚ, ᱚᱱᱟ ᱥᱟᱨᱮ ᱟᱹᱨᱩᱵ ᱟᱹᱜᱩᱭᱟ᱾ ᱟᱹᱨᱩᱵ ᱠᱟᱛᱮ ᱩᱱᱤ ᱜᱤᱫᱽᱨᱟᱹ ᱵᱚᱦᱚᱜ ᱫᱷᱟᱨᱮ ᱨᱮ ᱥᱚᱜᱮ ᱠᱟᱜᱼᱟᱭ᱾ ᱫᱟᱹᱭ ᱵᱩᱰᱷᱤ ᱮᱱᱦᱤᱞᱳᱜ ᱡᱟᱦᱟᱸ ᱦᱚᱞᱚᱝ ᱫᱟᱜ ᱤᱨᱪᱤᱭᱟ, ᱠᱩᱲᱤ ᱜᱤᱫᱽᱨᱟᱹ ᱫᱚ ᱜᱚᱜᱚ ᱦᱚᱲ ᱠᱚᱣᱟᱜ ᱞᱮᱸᱜᱟ ᱛᱤ ᱫᱷᱟᱨᱮ ᱨᱮ, ᱦᱟᱸᱥᱞᱤ ᱡᱟᱝ ᱨᱮ, ᱠᱚᱲᱟ ᱜᱤᱫᱽᱨᱟᱹ ᱫᱚ ᱡᱚᱡᱚᱢ ᱛᱤ ᱫᱷᱟᱨᱮ ᱨᱮ᱾ ᱡᱟᱦᱟᱸ ᱯᱟᱨᱠᱚᱢ ᱩᱭᱩ ᱮᱱᱟ, ᱚᱸᱰᱮ ᱱᱚᱣᱟ ᱤᱨᱪᱤ ᱠᱮᱫᱟᱭ, ᱡᱟᱭᱜᱟ ᱨᱮ ᱤᱨᱪᱤ ᱠᱮᱫᱟᱭ᱾ ᱟᱹᱛᱩ ᱨᱮᱱ ᱡᱟᱦᱟᱸᱭ ᱜᱚᱜᱚ ᱦᱚᱲ ᱠᱚ, ᱵᱩᱰᱷᱤ ᱟᱭᱳ ᱠᱚ ᱥᱩᱨ ᱞᱮᱱ ᱠᱚ, ᱱᱩᱠᱩ ᱥᱟᱱᱟᱢ ᱦᱚᱲ ᱜᱮ ᱱᱚᱝᱠᱟ ᱤᱨᱪᱤ ᱟᱠᱚᱣᱟᱭ ᱩᱱᱤ ᱫᱟᱹᱭ ᱵᱩᱰᱷᱤ᱾ ᱟᱨ ᱡᱟᱦᱟᱸᱭ ᱠᱚᱲᱟ ᱦᱚᱯᱚᱱ ᱠᱚᱠᱚ ᱥᱩᱨ ᱟᱠᱟᱱ ᱫᱚ, ᱢᱟᱹᱡᱷᱤ ᱦᱟᱲᱟᱢ, ᱢᱟᱹᱡᱷᱤ, ᱚᱱᱟ ᱚᱲᱟᱜ ᱨᱮᱠᱚ ᱥᱮᱱ, ᱩᱱᱤ ᱱᱟᱣᱟ ᱯᱮᱲᱟ ᱫᱟᱨᱟᱢ ᱠᱚ ᱥᱮᱱ ᱟᱠᱟᱱ ᱫᱚ, ᱞᱟᱹᱭᱟᱠᱚ, "ᱜᱚᱜ ᱥᱮ ᱫᱤᱯᱤᱞᱮ ᱦᱮᱡ ᱟᱠᱟᱱᱟ?" ᱟᱨ ᱵᱚᱞᱮ, "ᱵᱷᱟᱹᱨᱭᱟᱹ ᱥᱮ ᱫᱤᱯᱤᱞ?" ᱵᱷᱟᱹᱨᱭᱟᱹ ᱢᱟᱱᱮ ᱠᱚᱲᱟ ᱜᱤᱫᱽᱨᱟᱹ ᱟᱨ ᱫᱤᱯᱤᱞ ᱢᱟᱱᱮ ᱠᱩᱲᱤ ᱜᱤᱫᱽᱨᱟᱹ᱾ ᱵᱚᱞᱮ ᱠᱩᱲᱤ ᱜᱤᱫᱽᱨᱟᱹ ᱠᱚ ᱟᱹᱰᱤ ᱡᱚᱛᱚ ᱜᱮ ᱨᱟᱹᱥᱠᱟᱹ ᱛᱟᱠᱚ᱾ ᱛᱟᱦᱞᱮ ᱱᱩᱭ ᱚᱱᱟ ᱤᱨᱪᱤ ᱠᱮᱫ ᱫᱚᱭ, ᱚᱱᱟ ᱮᱱᱦᱤᱞᱳᱜ ᱤᱨᱪᱤ ᱛᱮᱜᱮ ᱟᱹᱛᱩ ᱨᱮᱱᱟᱜ ᱪᱷᱩᱸᱛ ᱫᱚ ᱥᱚᱸᱜᱮ ᱛᱮᱜᱮ ᱯᱷᱮᱲᱟᱣ ᱮᱱᱟ᱾ ᱢᱮᱱᱠᱷᱟᱱ ᱟᱠᱚ ᱚᱲᱟᱜ ᱨᱮᱱᱟᱜ ᱡᱟᱦᱟᱸ ᱪᱷᱩᱸᱛ, ᱚᱲᱟᱜ ᱪᱷᱩᱸᱛ ᱫᱚ ᱛᱟᱦᱮᱸᱭᱮᱱᱟ᱾ ᱟᱹᱛᱩ ᱚᱲᱟᱜ ᱨᱮᱱᱟᱜ ᱡᱟᱦᱟᱸ ᱪᱷᱩᱸᱛ ᱫᱚ ᱱᱚᱣᱟ ᱯᱷᱮᱲᱟᱣᱮᱱ ᱠᱷᱟᱹᱛᱤᱨ ᱛᱮ ᱟᱹᱛᱩ ᱨᱮᱱᱟᱜ ᱪᱷᱩᱸᱛ ᱫᱚ ᱥᱟᱱᱟᱢ ᱠᱟᱹᱢᱤ ᱜᱮ ᱜᱟᱱᱚᱜᱼᱟ, ᱩᱱᱠᱩ ᱚᱲᱟᱜ ᱨᱮᱱᱟᱜ ᱛᱮᱫ ᱵᱟᱭ ᱜᱟᱱᱚᱜᱼᱟ᱾ ᱢᱤᱫᱴᱟᱝ ᱜᱤᱫᱽᱨᱟᱹ ᱩᱭᱩ ᱞᱮᱱᱠᱷᱟᱱ ᱜᱮ ᱟᱹᱛᱩ ᱵᱟᱝ ᱪᱷᱩᱛᱩᱜᱼᱟ᱾ ᱡᱚᱠᱷᱚᱱ ᱜᱮ ᱱᱟᱹᱲ ᱫᱷᱟᱹᱭ ᱵᱩᱰᱷᱤ ᱜᱮᱫᱟ, ᱱᱟᱹᱲ ᱜᱮᱫ ᱠᱟᱛᱮ ᱥᱟᱥᱟᱝ ᱮ ᱡᱚᱫ ᱟᱜ ᱠᱷᱟᱱ ᱜᱮ ᱟᱹᱛᱩ ᱪᱷᱩᱛᱩᱜᱼᱟ᱾ ᱚᱱᱟᱛᱮ ᱟᱹᱛᱩ ᱨᱮᱱᱟᱜ ᱡᱩᱫᱤ ᱵᱚᱸᱜᱟ ᱵᱩᱨᱩ ᱵᱟᱦᱟ ᱨᱮ ᱥᱮ ᱡᱟᱦᱟᱱᱟᱜ ᱜᱮ ᱦᱩᱭ ᱠᱟᱱ ᱫᱚ, ᱥᱮ ᱢᱟᱜᱽ ᱥᱤᱢ, ᱜᱚᱴ ᱥᱤᱢ ᱡᱟᱦᱟᱱᱟᱜ ᱢᱮᱱᱟᱜ ᱠᱟᱱ ᱫᱚ, ᱟᱨ ᱟᱵᱚᱣᱟᱜ ᱱᱚᱣᱟ ᱠᱚᱞᱮ ᱵᱟᱭ ᱰᱷᱮᱨ ᱠᱟᱛᱮ ᱛᱟᱨᱟᱥᱤᱧ, ᱵᱷᱳᱨ ᱵᱮᱞᱟ ᱩᱭᱩᱜᱚᱜᱼᱟ᱾ ᱵᱷᱳᱨ ᱵᱮᱞᱟ ᱩᱭᱩᱜ ᱞᱮᱱᱠᱷᱟᱱ ᱠᱚ ᱞᱟᱹᱭ ᱜᱚᱫᱟ ᱠᱚ, "ᱦᱟᱯᱮ ᱱᱚᱣᱟ ᱱᱟᱭᱠᱮ ᱵᱚᱱ ᱩᱰᱩᱠ ᱜᱚᱫ ᱞᱮᱜᱮ, ᱛᱟᱨᱯᱚᱨᱮ ᱱᱟᱹᱲ ᱯᱮ ᱜᱮᱫᱟ᱾" ᱛᱟᱨ ᱩᱱᱠᱩ ᱛᱟᱲᱟᱛᱟᱲᱤ ᱟᱠᱚ, ᱱᱚᱝᱠᱟ ᱠᱟᱛᱮ ᱟᱫᱚ ᱱᱟᱹᱲ ᱜᱮᱫ ᱞᱮᱠᱷᱟᱱ ᱜᱮ ᱟᱹᱛᱩ ᱪᱷᱩᱸᱛ ᱮᱱᱟ᱾ ᱟᱹᱛᱩ ᱪᱷᱩᱸᱛ ᱞᱮᱱᱠᱷᱟᱱ ᱜᱮ ᱚᱱᱟ ᱥᱟᱨ ᱟᱹᱨᱩᱵ ᱠᱚ ᱦᱩᱭᱩᱜᱼᱟ, ᱩᱱᱤ ᱩᱢ ᱦᱤᱡᱩᱜ ᱦᱩᱭᱩᱜᱼᱟ, ᱫᱷᱟᱹᱭ ᱵᱩᱰᱷᱤ ᱦᱚᱞᱚᱝ ᱮ ᱤᱨᱪᱤᱭᱟ, ᱟᱹᱛᱩ ᱨᱮᱱᱟᱜ ᱪᱷᱩᱸᱛ ᱫᱚ ᱪᱟᱵᱟᱭᱮᱱᱟ᱾ ᱢᱮᱱᱠᱷᱟᱱ ᱚᱲᱟᱜ ᱨᱮᱱᱟᱜ ᱪᱷᱩᱸᱛ ᱛᱟᱦᱮᱱᱟ᱾ ᱚᱲᱟᱜ ᱨᱮᱱᱟᱜ ᱪᱷᱩᱸᱛ 5 ᱢᱟᱦᱟ ᱨᱮ ᱱᱩᱠᱩ ᱠᱚ ᱪᱷᱩᱸᱛ ᱠᱚ ᱯᱷᱮᱲᱟᱣᱟᱠᱚ᱾ ᱱᱚᱰᱮ ᱡᱟᱦᱟᱸ ᱪᱷᱩᱸᱛ ᱨᱮᱱᱟᱜ ᱵᱚᱸᱜᱟ ᱚᱠᱚᱭ ᱵᱚᱸᱜᱟᱭᱟ? ᱪᱷᱩᱸᱛ ᱪᱮᱛᱟᱱ ᱨᱮ ᱱᱟᱭᱠᱮ ᱵᱟᱭ ᱵᱚᱸᱜᱟᱭᱟ᱾ ᱢᱟᱹᱡᱷᱤ, ᱱᱟᱭᱠᱮ, ᱡᱚᱛᱚ ᱯᱟᱨᱟᱱᱤᱠ, ᱜᱚᱰᱮᱛ ᱡᱚᱛᱚ ᱠᱚ ᱥᱩᱨᱩᱜᱼᱟ᱾ ᱛᱟᱦᱚᱞᱮ ᱠᱷᱟᱱ ᱚᱱᱮ ᱡᱮ ᱦᱟᱺᱰᱤ ᱠᱚ ᱩᱭᱩᱜ ᱯᱚᱨ ᱦᱟᱺᱰᱤ ᱠᱚ ᱫᱚᱦᱚ ᱠᱮᱫ ᱫᱚ 5 ᱢᱟᱦᱟ ᱛᱮ, 3 ᱢᱟᱦᱟ ᱛᱮ ᱤᱥᱤᱱ ᱮᱱᱟ, 5 ᱢᱟᱦᱟ ᱨᱮᱠᱚ ᱱᱚᱣᱟ ᱠᱚ ᱵᱚᱸᱜᱟ ᱠᱮᱫᱟ ᱠᱚ, ᱚᱲᱟᱜ ᱨᱮᱱᱟᱜ ᱪᱷᱩᱸᱛ ᱠᱚ ᱯᱷᱮᱲᱟᱣ ᱠᱮᱫᱟ᱾ ᱱᱚᱜᱼᱚ ᱱᱚᱣᱟ ᱡᱟᱦᱟᱸ ᱪᱷᱩᱸᱛ ᱠᱚ ᱢᱮᱱᱟᱜ ᱫᱚ, ᱱᱚᱣᱟ ᱫᱚ ᱱᱟᱨᱛᱟ ᱪᱷᱟᱹᱴᱭᱟᱹᱨ ᱠᱚ ᱢᱮᱛᱟᱜᱼᱟ᱾ ᱟᱵᱟᱨ ᱪᱷᱩᱸᱛ ᱯᱷᱮᱲᱟᱣ ᱪᱷᱟᱹᱴᱭᱟᱹᱨ ᱦᱚᱸᱠᱚ ᱢᱮᱛᱟᱜᱼᱟ᱾ ᱛᱟᱦᱞᱮ ᱱᱚᱜᱼᱚᱭ ᱡᱮ ᱱᱚᱣᱟ ᱪᱷᱩᱸᱛ ᱠᱟᱱᱟ, ᱱᱚᱣᱟ ᱪᱮᱫ ᱠᱚ ᱪᱤᱠᱟᱹᱭᱟᱠᱚ? ᱡᱚᱢ, ᱟᱵᱚᱣᱟᱜ ᱪᱷᱟᱹᱴᱭᱟᱹᱨ ᱵᱤᱱᱛᱤ ᱪᱮᱫ ᱮ ᱢᱮᱱᱫᱟ? ᱡᱮ ᱥᱮᱨᱢᱟᱯᱩᱨᱤ ᱠᱷᱚᱱ ᱢᱚᱧᱪᱚᱯᱩᱨᱤ ᱛᱮ ᱪᱤᱧᱪᱤᱨ ᱵᱩᱰᱷᱤ ᱦᱮᱡ ᱠᱟᱛᱮ ᱱᱚᱣᱟ ᱡᱟᱦᱟᱸ ᱱᱩᱠᱤᱱᱟᱜ ᱪᱷᱩᱸᱛ ᱯᱷᱮᱲᱟᱣ ᱠᱟᱹᱢᱤ ᱠᱮᱫ ᱫᱚ, ᱮᱱ ᱥᱚᱢᱚᱭ ᱫᱚ ᱥᱮᱨᱢᱟᱯᱩᱨᱤ ᱨᱮᱱ ᱫᱮᱵᱟᱞᱳᱠ ᱠᱚ ᱦᱮᱡ ᱞᱮᱱᱟ᱾ ᱫᱮᱵᱟᱞᱳᱠ ᱠᱚ ᱦᱮᱡ ᱠᱟᱛᱮ ᱱᱚᱣᱟ ᱡᱟᱦᱟᱸ ᱠᱟᱹᱢᱤ ᱦᱚᱨᱟ ᱪᱷᱟᱹᱴᱭᱟᱹᱨ ᱨᱮ, ᱱᱟᱨᱛᱟ ᱪᱷᱟᱹᱴᱭᱟᱹᱨ ᱨᱮ ᱱᱩᱠᱩ ᱠᱚ, ᱱᱩᱠᱤᱱᱟᱜ ᱡᱟᱦᱟᱸ ᱧᱩᱛᱩᱢ ᱠᱚ ᱪᱷᱟᱹᱴᱭᱟᱹᱨ ᱞᱮᱫ ᱛᱟᱹᱠᱤᱱ ᱫᱚ, ᱚᱱᱟ ᱩᱱᱠᱤᱱᱟᱜ ᱧᱩᱛᱩᱢ ᱠᱚ ᱪᱷᱟᱹᱴᱭᱟᱹᱨ ᱟᱠᱚ, ᱚᱱᱟ ᱠᱚ ᱦᱮᱡ ᱞᱮᱱᱟ ᱠᱚ᱾ ᱛᱟᱦᱞᱮ ᱱᱩᱠᱩ ᱦᱮᱡ ᱠᱟᱛᱮ ᱡᱟᱦᱟᱸ ᱠᱚ ᱥᱮᱨᱢᱟ ᱯᱩᱨᱤ ᱢᱟᱹᱱᱢᱤ ᱵᱟᱹᱱᱩᱜ ᱠᱚ, ᱦᱟᱱᱮ ᱯᱷᱮᱰ ᱨᱮᱱᱟᱜ ᱡᱟᱦᱟᱸ ᱪᱷᱟᱹᱴᱭᱟᱹᱨ ᱨᱮᱱᱟᱜ ᱡᱟᱦᱟᱸ ᱠᱷᱚᱱᱟᱜ ᱦᱮᱡ ᱟᱠᱟᱱ ᱫᱚ ᱪᱷᱟᱹᱴᱭᱟᱹᱨ ᱵᱤᱱᱛᱤ ᱨᱮ, ᱛᱟᱦᱞᱮ ᱫᱮᱵᱟᱞᱳᱠ ᱠᱚ ᱦᱮᱡ ᱠᱟᱛᱮ ᱱᱩᱠᱩ ᱠᱩᱲᱤ ᱠᱚᱠᱚ ᱥᱮᱨᱮᱧ ᱮᱫᱟ ᱠᱚ᱾ ᱟᱨ ᱫᱮᱵᱟᱞᱳᱠ ᱠᱚᱲᱟ ᱠᱚ ᱛᱩᱢᱫᱟᱜ ᱠᱚ ᱨᱩᱭᱮᱫᱟ᱾ ᱪᱮᱫ ᱠᱚ ᱥᱮᱨᱮᱧ ᱮᱫᱟ? ᱪᱷᱟᱹᱴᱭᱟᱹᱨ ᱠᱚ ᱥᱮᱨᱮᱧ ᱮᱫᱟ᱾ ᱪᱮᱫ ᱠᱚ ᱥᱮᱨᱮᱧ ᱮᱫᱟ ᱠᱟᱹᱴᱤᱡ ᱵᱚᱱ ᱟᱸᱡᱚᱢᱟᱜ ᱜᱮ, ᱟᱨᱚ ᱠᱟᱛᱷᱟ ᱵᱚᱱ ᱟᱹᱲᱛᱤᱭᱟ᱾ ᱛᱟᱦᱟᱨᱮ ᱛᱟ ᱱᱟᱱᱟ ᱛᱟᱨᱟ, ᱛᱟᱦᱟᱨᱮ ᱛᱟ ᱦᱳ, ᱛᱟᱦᱟᱨᱮ ᱛᱟ ᱱᱟᱱᱟ ᱛᱟᱨᱟ ᱱᱟᱱᱟ ᱱᱟᱱᱟ ᱦᱳ᱾ ᱛᱟᱦᱟᱨᱮ ᱛᱟ ᱱᱟᱱᱟ ᱛᱟᱨᱟ ᱱᱟᱱᱟ ᱱᱟᱱᱟ ᱦᱳ᱾ ᱛᱟᱦᱟᱨᱮ ᱛᱟ ᱱᱟᱱᱟ ᱛᱟᱨᱟ ᱱᱟᱱᱟ ᱱᱟᱱᱟ ᱦᱳ᱾ ᱫᱚᱢᱮ ᱠᱮᱥᱮ ᱫᱚᱢᱮ ᱲᱟᱭ ᱢᱤᱨᱩ ᱦᱚᱯᱚᱱ, ᱢᱤᱨᱩ ᱦᱚᱯᱚᱱ ᱞᱮᱠᱟᱨᱮ ᱦᱚᱯᱚᱱ᱾ ᱨᱚᱦᱚᱲ ᱫᱟᱨᱮ ᱨᱮ ᱱᱟᱭᱚ ᱢᱤᱨᱩ ᱦᱚᱯᱚᱱ, ᱢᱤᱨᱩ ᱦᱚᱯᱚᱱ ᱞᱮᱠᱟᱨᱮ ᱦᱚᱯᱚᱱ᱾ ᱠᱤᱱᱤ ᱯᱮ ᱦᱚ ᱚᱠᱟᱨᱮ ᱦᱚᱯᱚᱱ? ᱪᱮᱨᱮᱡ ᱞᱤᱠᱤᱱᱤ ᱯᱮ ᱦᱚ ᱢᱤᱨᱩ ᱦᱚᱯᱚᱱ, ᱥᱤᱫᱩᱵ ᱞᱤᱠᱤᱱᱤ ᱯᱮ ᱦᱚ ᱚᱠᱟᱨᱮ ᱦᱚᱯᱚᱱ? ᱞᱮᱦᱮ ᱞᱮᱦᱮ ᱡᱟᱱᱟᱢ ᱟᱠᱟᱱ ᱢᱟᱹᱱᱢᱤ ᱨᱮ ᱜᱩᱲᱩᱢ ᱫᱚ ᱵᱟᱭᱱᱤ ᱨᱮ ᱱᱮᱫᱟᱞᱮ ᱫᱚᱜᱚᱱᱟᱭᱚ᱾ ᱞᱮᱦᱮ ᱞᱮᱦᱮ ᱵᱩᱥᱟᱹᱲ ᱟᱠᱟᱱ ᱢᱟᱹᱱᱢᱤ ᱨᱮ ᱜᱩᱲᱩᱢ ᱫᱚ ᱵᱟᱭᱱᱤ ᱨᱮ ᱱᱮᱫᱟᱞᱮ ᱫᱚᱜᱚᱱᱟᱭᱚ᱾ ᱞᱚᱞᱚ ᱥᱮᱯᱮ ᱯᱮᱴᱮᱡ ᱛᱤᱧ ᱢᱟᱹᱱᱢᱤ ᱨᱮ ᱜᱩᱲᱩᱢ ᱫᱚ ᱵᱟᱭᱱᱤ ᱨᱮ ᱱᱮᱫᱟᱞᱮ ᱫᱚᱜᱚᱱᱟᱭᱚ᱾ ᱱᱟᱞᱚ ᱪᱮᱯᱮ ᱪᱟᱜᱟᱫᱮ ᱛᱤᱧ ᱢᱟᱹᱱᱢᱤ ᱨᱮ ᱜᱩᱲᱩᱢ ᱫᱚ ᱵᱟᱭᱱᱤ ᱨᱮ ᱱᱮᱫᱟᱞᱮ ᱫᱚᱜᱚᱱᱟᱭᱚ᱾ ᱛᱚᱠᱚᱭᱟ ᱨᱟᱪᱟᱨᱮ ᱫᱟᱵᱩᱵᱩ ᱠᱮᱱ, ᱫᱟᱵᱩᱵᱩ ᱠᱮᱱ ᱦᱟᱱᱮ ᱪᱟᱣᱞᱮ ᱵᱚᱦᱮᱞᱮ᱾ ᱯᱤᱞᱪᱩ ᱦᱟᱲᱟᱢ ᱨᱟᱪᱟᱨᱮ ᱫᱟᱵᱩᱵᱩ ᱯᱤᱞᱪᱩ ᱵᱩᱰᱷᱤ ᱵᱟᱴᱮ ᱨᱮ ᱫᱟᱵᱩᱵᱩ ᱠᱮᱱ, ᱫᱟᱵᱩᱵᱩ ᱠᱮᱱ ᱦᱟᱱᱮ ᱪᱟᱣᱞᱮ ᱵᱚᱦᱮᱞᱮ᱾ ᱫᱟᱵᱩᱵᱩ ᱠᱮᱱ ᱦᱟᱱᱮ ᱪᱟᱣᱞᱮ ᱵᱚᱦᱮᱞᱮ᱾ ᱱᱚᱜᱼᱚᱭ ᱛᱟᱵᱚᱱ ᱟᱵᱚᱣᱟᱜ ᱪᱷᱟᱹᱴᱭᱟᱹᱨ ᱥᱮᱨᱮᱧ᱾ ᱚᱠᱚᱭ ᱠᱚ ᱥᱮᱨᱮᱧ ᱞᱮᱫᱟ ᱱᱚᱣᱟ ᱫᱚ? ᱫᱮᱵᱟᱞᱳ ᱠᱚ ᱥᱮᱨᱮᱧ ᱫᱟ᱾ ᱚᱠᱚᱭᱟᱜ ᱡᱚᱱᱚᱢ ᱦᱩᱭ ᱠᱟᱱᱟ? ᱢᱟᱱᱣᱟ ᱡᱚᱱᱚᱢ ᱦᱩᱭ ᱠᱟᱱᱟ᱾ ᱫᱮᱵᱟᱞᱳ ᱠᱚ ᱦᱮᱡ ᱟᱠᱟᱱᱟ ᱯᱤᱞᱪᱩ ᱦᱟᱲᱟᱢ ᱨᱮᱱ, ᱯᱤᱞᱪᱩ ᱵᱩᱰᱷᱤ ᱨᱮᱱ ᱠᱚᱞᱮ ᱵᱟᱞᱮ ᱦᱩᱭᱩᱜ ᱠᱟᱱᱟ᱾ ᱯᱳᱭᱞᱳ ᱡᱟᱦᱟᱸᱭ ᱦᱚᱯᱚᱱᱮ ᱦᱩᱭ ᱱᱟᱠᱤᱱ, ᱱᱩᱠᱤᱱ ᱫᱚ ᱞᱤᱴᱟᱹ ᱛᱮ ᱟᱡ ᱫᱟᱹᱭ ᱛᱮ ᱡᱟᱦᱮᱨ ᱵᱩᱰᱷᱤ ᱛᱮ ᱜᱚᱲᱚᱢ ᱠᱤᱱ ᱟᱛᱟᱝ ᱠᱮᱫᱟ᱾ ᱴᱷᱟᱹᱠᱩᱨᱮ ᱢᱮᱱ ᱠᱮᱫᱟ, ᱞᱤᱴᱟᱹ ᱛᱚᱬᱮ ᱥᱩᱛᱟᱹᱢ ᱛᱮ ᱥᱮᱨᱢᱟ ᱯᱩᱨᱤ ᱨᱟᱠᱟᱵ ᱠᱟᱛᱮ ᱴᱷᱟᱹᱠᱩᱨᱮ ᱠᱩᱞᱤ ᱠᱮᱫᱮᱭᱟ, "ᱮ ᱜᱚᱸᱥᱟᱭ, ᱱᱚᱜᱼᱚᱭ ᱢᱚᱧᱪᱚᱯᱩᱨᱤ ᱨᱮ ᱟᱢᱟᱜ ᱥᱤᱥᱤᱨᱡᱚᱱ ᱨᱟᱹᱲ ᱨᱮ ᱱᱚᱜᱼᱚᱭ ᱡᱮ ᱠᱚᱞᱮ ᱵᱟᱞᱮ ᱩᱭᱩᱜ ᱟᱠᱟᱱ ᱫᱚ, ᱱᱩᱭ ᱫᱚ ᱪᱮᱫ ᱤᱧ ᱧᱩᱛᱩᱢ ᱟᱹᱠᱤᱱᱟ?" ᱴᱷᱟᱹᱠᱩᱨᱮ ᱢᱮᱱ ᱠᱮᱫᱟ, "ᱮᱦᱳ ᱞᱤᱴᱟᱹ ᱜᱚᱰᱮᱛ, ᱟᱢᱜᱮ ᱢᱚᱧᱪᱚᱯᱩᱨᱤ ᱨᱮ ᱢᱟᱱᱣᱟ ᱨᱮᱱ ᱟᱹᱭᱩᱨ ᱥᱟᱹᱛᱩᱜ ᱞᱟᱹᱜᱤᱫ ᱤᱧ ᱟᱢᱤᱧ ᱠᱩᱞ ᱟᱠᱟᱫ ᱢᱮᱭᱟ, ᱟᱢᱜᱮᱢ ᱟᱹᱭᱩᱨ ᱥᱟᱹᱛᱩᱜ ᱮᱫ ᱠᱤᱱᱟ᱾ ᱦᱟᱱᱮ ᱦᱤᱦᱤᱲᱤ ᱯᱤᱯᱤᱲᱤ ᱠᱷᱚᱱ ᱟᱨᱚ ᱱᱚᱝᱠᱟ ᱮᱭᱟᱭ ᱜᱚᱴᱟᱝ ᱴᱷᱟᱶ ᱨᱮ ᱟᱥᱮᱱ ᱠᱟᱛᱮ ᱦᱟᱨᱟ ᱵᱩᱨᱩ ᱟᱠᱟᱫ ᱠᱤᱱᱟᱹᱢ, ᱟᱨᱚ ᱦᱤᱦᱤᱲᱤ ᱯᱤᱯᱤᱲᱤ ᱛᱮᱢ ᱟᱹᱪᱩᱨ ᱟᱹᱜᱩ ᱟᱠᱟᱫ ᱠᱤᱱᱟ, ᱱᱚᱰᱮ ᱠᱚᱞᱮ ᱵᱟᱞᱮ ᱩᱭᱩᱜ ᱠᱟᱱᱟ, ᱱᱚᱣᱟ ᱨᱮᱱᱟᱜ ᱜᱚᱲᱚᱢ ᱯᱟᱴᱟ ᱫᱚ ᱟᱢ ᱟᱨ ᱟᱢ ᱫᱟᱹᱭ ᱦᱟᱛᱟᱣ ᱵᱤᱱ᱾" ᱚᱱᱟᱛᱮ ᱢᱟᱨᱟᱝ ᱠᱚᱲᱟ ᱫᱚ ᱧᱩᱛᱩᱢ ᱟᱫᱮᱭᱟ ᱠᱚ ᱞᱤᱴᱟᱹ ᱠᱟᱹᱛᱨᱤ᱾ ᱱᱩᱭ ᱫᱚ ᱞᱤᱴᱟᱹᱭᱤᱡ ᱜᱚᱲᱚᱢ ᱠᱟᱱᱟᱭ, ᱢᱟᱱᱣᱟ ᱠᱟᱱᱟᱭ, ᱠᱤᱱᱛᱩ ᱞᱤᱴᱟᱹᱭᱤᱡ ᱜᱚᱲᱚᱢ ᱠᱟᱱᱟᱭ᱾ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱮᱸᱜᱟᱛ ᱟᱯᱟᱛ ᱢᱟ ᱦᱟᱸᱥ ᱦᱟᱸᱥᱤᱞ ᱠᱟᱱ ᱠᱤᱱ, ᱱᱩᱠᱤᱱ ᱢᱟ ᱴᱷᱟᱹᱠᱩᱨᱟᱜ ᱜᱮ ᱚᱨᱥᱚᱝ ᱠᱟᱱ᱾ ᱱᱩᱠᱤᱱ ᱱᱚᱰᱮ ᱦᱤᱦᱤᱲᱤ ᱯᱤᱯᱤᱲᱤ ᱨᱮ ᱴᱷᱟᱶ ᱮᱢ ᱠᱟᱛᱮ ᱱᱩᱠᱤᱱ ᱢᱟ ᱥᱮᱨᱢᱟ ᱯᱩᱨᱤ ᱨᱮ ᱨᱟᱠᱟᱵ ᱠᱟᱛᱮ ᱴᱷᱟᱹᱠᱩᱨ ᱟᱨ ᱴᱷᱟᱹᱠᱨᱟᱹᱱ ᱴᱷᱮᱱ ᱜᱮ ᱥᱮᱱ ᱢᱮᱥᱟᱭᱮᱱ᱾ ᱦᱟᱸᱥ ᱦᱟᱸᱥᱤᱞ ᱫᱚ ᱢᱩᱞᱚᱛᱚ ᱴᱷᱟᱹᱠᱩᱨ ᱟᱨ ᱴᱷᱟᱹᱠᱨᱟᱹᱱᱟᱜ ᱩᱢᱩᱞ ᱠᱟᱱ ᱜᱮᱭᱟ᱾ ᱴᱷᱟᱹᱠᱨᱟᱹᱱᱟᱜ ᱢᱟᱹᱭᱞᱟᱹ ᱨᱮ ᱵᱟᱨᱭᱟ ᱪᱮᱬᱮᱭ ᱵᱮᱱᱟᱣ ᱞᱮᱫ ᱠᱤᱱᱟᱹ ᱫᱚᱨᱭᱟ ᱛᱟᱞᱟᱨᱮ᱾ ᱴᱷᱟᱹᱠᱩᱨ ᱚᱝ ᱛᱮ ᱟᱭᱟᱜ ᱡᱤᱣᱤ ᱤᱛᱟᱹᱭ ᱩᱪᱟᱹᱲ ᱞᱮᱫᱟ, ᱩᱱᱠᱤᱱ ᱜᱮᱰᱮ ᱠᱤᱱ ᱡᱤᱣᱮᱫ ᱞᱮᱱᱟ᱾ ᱚᱱᱟᱛᱮ ᱩᱱᱠᱤᱱ ᱫᱚ ᱴᱷᱟᱹᱠᱩᱨ ᱟᱨ ᱴᱷᱟᱹᱠᱨᱟᱹᱱ ᱠᱟᱱ ᱜᱮᱭᱟ ᱠᱤᱱ, ᱩᱱᱠᱤᱱᱟᱜ ᱩᱢᱩᱞ᱾ ᱡᱚᱠᱷᱚᱱ ᱦᱤᱦᱤᱲᱤ ᱯᱤᱯᱤᱲᱤ ᱨᱮ ᱱᱚᱣᱟ ᱠᱚᱠᱚ ᱵᱮᱱᱟᱣ ᱠᱮᱫᱟ ᱠᱚ, ᱫᱷᱟᱹᱨᱛᱤ ᱛᱮ ᱞᱤᱴᱟᱹ ᱛᱮ ᱤᱴᱟᱹᱜ ᱨᱟᱡᱽ, ᱢᱟᱸᱜᱟᱲ ᱨᱟᱡᱽ, ᱛᱟᱭᱟᱱ ᱨᱟᱡᱽ, ᱦᱚᱨᱚ ᱨᱟᱡᱽ, ᱞᱮᱸᱰᱮᱫ ᱨᱟᱡᱽ ᱦᱮᱡ ᱠᱟᱛᱮ ᱫᱷᱟᱹᱨᱛᱤ ᱠᱚ ᱵᱮᱱᱟᱣ ᱫᱚᱦᱲᱟ ᱠᱮᱫᱟ᱾ ᱫᱟᱜ ᱨᱮ ᱰᱩᱵᱩᱡ ᱦᱚᱴᱚ ᱠᱟᱜ ᱫᱚᱭ, ᱩᱱᱩᱢ ᱦᱚᱴᱚ ᱠᱟᱜ ᱫᱚᱭ ᱴᱷᱟᱹᱠᱩᱨ᱾ ᱚᱱᱟᱨᱮ ᱱᱩᱠᱤᱱ ᱦᱟᱸᱥ ᱦᱟᱸᱥᱤᱞ ᱫᱚᱦᱚ ᱠᱟᱛᱮ, ᱢᱟᱱᱣᱟ ᱫᱚᱦᱚ ᱠᱟᱛᱮ, ᱥᱮᱨᱢᱟ ᱯᱩᱨᱤ ᱨᱟᱠᱟᱵ ᱥᱮᱱ ᱠᱟᱛᱮ ᱱᱩᱠᱤᱱ ᱫᱚ ᱴᱷᱟᱹᱠᱩᱨ ᱴᱷᱟᱹᱠᱨᱟᱹᱱ ᱴᱷᱮᱱ ᱠᱤᱱ ᱥᱮᱱ ᱢᱮᱥᱟᱭᱮᱱᱟ᱾ ᱚᱱᱟᱛᱮ ᱟᱵᱚᱣᱟᱜ ᱡᱚᱢᱥᱤᱢ ᱵᱤᱱᱛᱤ ᱨᱮ ᱥᱮ ᱠᱟᱨᱟᱢ ᱵᱤᱱᱛᱤ ᱨᱮ ᱥᱤᱨᱡᱚᱱ ᱨᱟᱹᱲ ᱨᱮ ᱦᱟᱸᱥ ᱦᱟᱸᱥᱤᱞᱟᱜ ᱠᱟᱛᱷᱟ ᱵᱚᱱ ᱧᱟᱢ ᱨᱮᱦᱚᱸ, ᱱᱩᱠᱤᱱ ᱚᱠᱟᱭᱮᱱᱟ ᱠᱤᱱ, ᱱᱚᱣᱟ ᱠᱟᱛᱷᱟ ᱵᱟᱵᱚᱱ ᱧᱟᱢᱟ᱾ ᱢᱮᱱᱮᱠ ᱱᱩᱠᱤᱱ ᱫᱚ ᱥᱮᱨᱢᱟ ᱯᱩᱨᱤ ᱨᱮ ᱩᱰᱟᱹᱣ ᱠᱟᱛᱮ ᱴᱷᱟᱹᱠᱩᱨ ᱟᱨ ᱴᱷᱟᱹᱠᱨᱟᱹᱱ ᱴᱷᱮᱱ ᱠᱤᱱ, ᱦᱟᱸᱥᱤᱞ ᱫᱚ ᱴᱷᱟᱹᱠᱨᱟᱹᱱ ᱴᱷᱮᱱ, ᱴᱷᱟᱹᱠᱩᱨ ᱫᱚ ᱦᱟᱸᱥᱤᱞ ᱴᱷᱮᱱ ᱥᱮᱱ ᱢᱮᱥᱟᱭᱮᱱᱟ ᱠᱤᱱ᱾ ᱩᱱᱠᱤᱱ ᱠᱟᱱ ᱜᱮᱭᱟ ᱠᱤᱱ᱾ ᱚᱱᱟᱛᱮ ᱦᱟᱸᱥ ᱦᱟᱸᱥᱤᱞ ᱨᱮᱱ ᱡᱟ ᱦᱚᱯᱚᱱ ᱯᱤᱞᱪᱩ ᱦᱟᱲᱟᱢ ᱯᱤᱞᱪᱩ ᱵᱩᱰᱷᱤ ᱟᱨ ᱩᱱᱠᱩ ᱨᱮᱱ ᱦᱚᱯᱚᱱ ᱢᱚᱬᱮ ᱠᱚ ᱛᱩᱨᱩᱭ ᱠᱚ, ᱱᱩᱠᱩ ᱨᱮᱱ ᱦᱚᱯᱚᱱ ᱠᱟᱱ ᱛᱮᱵᱚᱱ ᱟᱵᱚ ᱫᱚ ᱵᱚᱸᱜᱟ ᱦᱚᱯᱚᱱ ᱠᱟᱱᱟ ᱵᱚᱱ᱾ ᱟᱵᱚᱣᱟᱜ ᱱᱚᱣᱟ ᱥᱤᱥᱤᱨᱡᱚᱱ ᱨᱟᱹᱲ ᱦᱩᱭᱩᱜ ᱠᱟᱱᱟ, ᱵᱮᱞᱮ ᱠᱷᱚᱱᱟᱜ ᱦᱩᱭᱩᱜ ᱠᱟᱱᱟ᱾ ᱟᱵᱚᱣᱟᱜ ᱥᱤᱨᱡᱚᱱ ᱥᱤᱥᱤᱨᱡᱚᱱ ᱛᱚᱛᱛᱚᱨ ᱥᱤᱨᱡᱚᱱ ᱨᱟᱹᱲ ᱥᱤᱨᱡᱚᱱ ᱚᱱᱟ ᱠᱟᱛᱷᱟ ᱨᱮ ᱫᱷᱟᱹᱨᱛᱤ ᱥᱤᱨᱡᱚᱱ ᱢᱟᱱᱣᱟ ᱥᱤᱨᱡᱚᱱ ᱨᱮ ᱟᱵᱚᱣᱟᱜ ᱢᱟᱱᱣᱟ ᱥᱤᱨᱡᱚᱱ ᱫᱚ ᱜᱮᱰᱮ ᱵᱤᱞᱤ ᱠᱷᱚᱱᱟᱜ ᱦᱮᱡ ᱟᱠᱟᱱᱟ᱾ ᱟᱫᱚ ᱱᱤᱭᱟᱹ ᱵᱤᱥᱥᱚ ᱫᱚᱨᱵᱟᱨ ᱨᱮ ᱟᱹᱰᱤ ᱦᱚᱲ ᱠᱚ ᱱᱤᱛᱚᱜ ᱠᱚ ᱴᱚᱴᱚᱥᱮᱫ ᱵᱚᱱᱟ, ᱴᱚᱴᱚᱥᱟᱜ ᱮᱫᱟ ᱠᱚ ᱡᱮ ᱵᱤᱞᱤ ᱠᱷᱚᱱ ᱠᱚᱠᱷᱚᱱᱳ ᱢᱟᱱᱣᱟ ᱠᱚ ᱦᱩᱭᱩᱜᱼᱟ? ᱱᱚᱝᱠᱟ ᱠᱚ ᱟᱵᱚᱣᱟᱜ ᱠᱟᱛᱷᱟ ᱠᱚ ᱴᱚᱴᱚᱥᱟᱜ ᱢᱟᱸᱜᱟ ᱞᱮᱫᱟ ᱠᱚ, ᱨᱚᱲ ᱢᱟᱸᱜᱟ ᱞᱮᱫᱟ ᱠᱚ ᱡᱮ ᱱᱚᱣᱟ ᱛᱚᱛᱛᱷᱚ ᱵᱟᱝ ᱴᱷᱤᱠᱟ᱾ ᱠᱤᱱᱛᱩ ᱦᱮᱸ, ᱟᱵᱚᱣᱟᱜ ᱵᱤᱞᱤ ᱠᱷᱚᱱ ᱜᱮ ᱢᱟᱱᱣᱟ ᱫᱚᱠᱚ ᱦᱩᱭᱩᱜ ᱠᱟᱱᱟ᱾ ᱮᱠᱮᱱ ᱢᱟᱱᱣᱟ ᱪᱮᱫᱟᱜ, ᱫᱷᱟᱹᱨᱛᱤ ᱨᱮᱱᱟᱜ ᱛᱤᱱᱟᱹᱜ ᱡᱤᱵᱽ ᱥᱤᱨᱡᱚᱱᱚᱜ ᱠᱟᱱ ᱫᱚ ᱡᱚᱛᱚ ᱵᱮᱞᱮ ᱠᱷᱚᱱ ᱦᱩᱭᱩᱜ ᱠᱟᱱᱟ᱾ ᱟᱵᱚ ᱦᱚᱲᱢᱚ ᱨᱮ ᱡᱚᱠᱷᱚᱱ ᱜᱮ ᱢᱤᱫᱴᱟᱝ ᱠᱚᱞᱮ ᱵᱟᱞᱮ ᱦᱩᱭᱩᱜᱚᱜ ᱠᱟᱱ ᱫᱚ, ᱢᱤᱫᱴᱟᱝ ᱠᱩᱲᱤ ᱜᱤᱫᱽᱨᱟᱹ ᱡᱚᱠᱷᱚᱱ ᱦᱚᱲ ᱠᱩᱲᱟᱹᱜ ᱠᱟᱱᱟᱭ, ᱦᱟᱸᱥ ᱫᱷᱩᱲᱤ ᱠᱚᱴᱟᱭᱮᱫᱟᱭ, ᱦᱟᱸᱥ ᱦᱟᱸᱥᱤᱞ ᱠᱷᱚᱱᱟᱜ ᱦᱟᱸᱥ ᱫᱷᱩᱲᱤ ᱠᱟᱛᱮ ᱦᱮᱡ ᱟᱠᱟᱱᱟ᱾ ᱟᱵᱚᱨᱮᱱ ᱠᱩᱲᱤ ᱜᱤᱫᱽᱨᱟᱹ ᱦᱚᱲ ᱞᱮᱱᱠᱷᱟᱱ ᱱᱚᱝᱠᱟᱱ ᱟᱯᱟᱞᱦᱮᱫ ᱛᱮᱵᱚᱱ ᱞᱟᱹᱭᱟ, ᱦᱟᱸᱥ ᱫᱷᱩᱲᱤ ᱠᱚᱴᱟ ᱟᱠᱟᱫᱟ ᱥᱮ ᱵᱟᱝ? ᱩᱱᱟᱹᱜ ᱠᱟᱹᱴᱤᱡ ᱵᱟᱹᱦᱩ ᱵᱚᱱ ᱟᱹᱜᱩᱭᱮ ᱫᱚ᱾ ᱟᱫᱚ ᱠᱚ ᱢᱮᱱᱟ, ᱦᱮᱸ, ᱦᱟᱸᱥ ᱫᱷᱩᱲᱤ ᱠᱚᱴᱟ ᱟᱠᱟᱫᱟ, ᱢᱟᱱᱮ ᱩᱱᱤ ᱠᱩᱲᱤ ᱨᱮᱱᱟᱜ ᱦᱚᱲ ᱠᱩᱲᱟᱹᱣ ᱠᱟᱱᱟᱭ᱾ ᱟᱵᱚᱨᱮᱱ ᱥᱮᱫᱟᱭ ᱨᱮᱱ ᱜᱚᱜᱚ ᱠᱚᱫᱚ ᱦᱟᱸᱥ ᱫᱷᱩᱲᱤ ᱠᱚᱴᱟ ᱠᱷᱚᱱ ᱠᱚ ᱜᱚᱝ ᱠᱚᱣᱟ, ᱟᱹᱜᱩ ᱠᱚᱣᱟ ᱠᱚ᱾ ᱱᱤᱛᱚᱜ ᱫᱚ ᱥᱚᱨᱠᱟᱨᱮ ᱢᱮᱱ ᱠᱟᱫᱟ, ᱱᱚᱝᱠᱟ 18 ᱵᱚᱪᱷᱚᱨ ᱥᱮ 21 ᱵᱚᱪᱷᱚᱨ ᱵᱟᱝ ᱦᱩᱭ ᱞᱮᱱᱠᱷᱟᱱ ᱵᱟᱝ ᱠᱚ ᱤᱭᱟᱹ ᱠᱚᱣᱟ᱾ ᱱᱚᱣᱟ ᱫᱚ ᱡᱩᱜᱽ ᱨᱮᱱᱟᱜ ᱯᱚᱨᱤᱵᱚᱨᱛᱚᱱ ᱦᱚᱭᱛᱳ ᱦᱩᱭ ᱫᱟᱲᱮᱭᱟᱜᱼᱟ, ᱢᱮᱱᱠᱷᱟᱱ ᱟᱵᱚᱣᱟᱜ ᱫᱚ ᱚᱱᱟ ᱦᱟᱸᱥ ᱫᱷᱩᱲᱤ ᱠᱚᱴᱟ ᱵᱚᱱ ᱞᱟᱹᱭᱟ᱾ ᱦᱟᱸᱥ ᱫᱷᱩᱲᱤ ᱠᱚᱴᱟ ᱞᱮᱱᱠᱷᱟᱱ ᱦᱚᱲᱢᱚ ᱨᱮ ᱰᱤᱢᱵᱟᱥᱚᱭ ᱵᱟᱝ ᱯᱨᱚᱰᱟᱠᱥᱚᱱ ᱞᱮᱱᱠᱷᱟᱱ ᱩᱱᱤ ᱠᱚᱞᱮ ᱵᱟᱞᱮ ᱵᱟᱝ ᱦᱩᱭᱩᱜᱼᱟ᱾ ᱛᱟᱨ ᱢᱟᱱᱮ ᱢᱟᱱᱣᱟ ᱫᱚ ᱰᱤᱢᱵᱟᱥᱚᱭ ᱟᱨ ᱥᱩᱠᱨᱟᱥᱚᱭ ᱨᱮᱱᱟᱜ ᱥᱚᱝᱢᱤᱥᱨᱚᱱ ᱠᱟᱛᱮ ᱜᱮ ᱰᱤᱢᱵᱟᱥᱚᱭ ᱨᱮ ᱚᱱᱟ ᱵᱤᱞᱤ ᱛᱟᱞᱟᱨᱮ, ᱫᱟᱜ ᱛᱟᱞᱟᱨᱮ, ᱡᱮᱢᱚᱱ ᱚᱱᱟ ᱤᱭᱟᱹ ᱛᱟᱞᱟᱨᱮ, ᱵᱤᱞᱤ ᱛᱟᱞᱟᱨᱮ ᱯᱳᱭᱞᱳ ᱫᱟᱜ ᱛᱟᱦᱮᱱᱟ, ᱫᱟᱜ ᱢᱟᱱᱮ ᱚᱱᱟ ᱯᱩᱸᱰ ᱚᱝᱥᱚ ᱛᱟᱦᱮᱱᱟ, ᱵᱷᱤᱛᱨᱤ ᱨᱮ ᱠᱩᱥᱩᱢ ᱛᱟᱦᱮᱱᱟ᱾ ᱚᱱᱠᱟᱜᱮ ᱫᱟᱜ ᱵᱷᱤᱛᱨᱤ ᱨᱮᱜᱮ ᱟᱵᱚ ᱠᱚᱞᱮ ᱵᱟᱞᱮ ᱠᱟᱛᱮ ᱰᱤᱢᱵᱟᱥᱚᱭ ᱠᱷᱚᱱᱟᱜ ᱜᱮ ᱢᱟᱱᱣᱟ ᱫᱚᱠᱚ ᱥᱤᱨᱡᱚᱱᱚᱜ ᱠᱟᱱᱟ᱾ ᱛᱟᱦᱞᱮ ᱛᱮᱦᱮᱧ ᱵᱤᱜᱽᱜᱟᱱ ᱡᱟᱦᱟᱱᱟᱜ ᱢᱤᱫᱴᱟᱝ ᱫᱮᱦᱚ ᱛᱚᱛᱛᱚ ᱨᱮᱱᱟᱜ ᱠᱟᱛᱷᱟ ᱨᱮ, ᱵᱤᱜᱽᱜᱟᱱ ᱵᱮᱵᱚᱥᱛᱷᱟ ᱨᱮ ᱡᱟᱦᱟᱸ ᱠᱟᱛᱷᱟ ᱯᱨᱚᱢᱟᱱᱚᱜ ᱠᱟᱱᱟ, ᱟᱵᱚᱣᱟᱜ ᱮᱱᱦᱤᱞᱳᱜ ᱡᱚᱢᱥᱤᱢ ᱵᱤᱱᱛᱤ ᱨᱮᱱᱟᱜ ᱠᱟᱛᱷᱟ ᱨᱮ, ᱟᱵᱚᱣᱟᱜ ᱱᱚᱣᱟ ᱵᱮᱞᱮ ᱠᱷᱚᱱᱟᱜ ᱜᱮ ᱢᱟᱹᱱᱢᱤ ᱠᱚ ᱦᱩᱭ ᱠᱟᱱᱟ, ᱮᱠᱷᱚᱱᱳ ᱵᱮᱞᱮ ᱠᱷᱚᱱ ᱜᱮ ᱢᱟᱱᱣᱟ ᱠᱚ ᱦᱩᱭᱩᱜ ᱠᱟᱱᱟ, ᱰᱤᱢᱵᱟᱥᱚᱭ ᱠᱷᱚᱱ ᱜᱮᱠᱚ ᱦᱩᱭᱩᱜ ᱠᱟᱱᱟ᱾ ᱛᱚ ᱱᱚᱣᱟ ᱩᱱᱠᱤᱱ ᱵᱮᱞᱮ ᱠᱷᱚᱱ ᱱᱩᱠᱤᱱ ᱦᱟᱸᱥ ᱦᱟᱸᱥᱤᱞ ᱠᱤᱱ ᱨᱟᱠᱟᱵ ᱮᱱᱟ ᱠᱤᱱ, ᱥᱮᱱ ᱱᱟᱠᱤᱱ ᱢᱟᱱᱣᱟ, ᱩᱱᱠᱤᱱ ᱱᱚᱰᱮ ᱢᱚᱧᱪᱚᱯᱩᱨᱤ ᱨᱮ ᱫᱮᱵᱟᱞᱳᱠ ᱦᱮᱡ ᱠᱟᱛᱮ ᱠᱚ ᱟᱛᱟᱝ ᱠᱮᱫ ᱠᱤᱱᱟ ᱠᱚ᱾ ᱛᱟᱦᱞᱮ ᱯᱳᱭᱞᱳ ᱧᱩᱛᱩᱢ ᱦᱩᱭᱱᱟ ᱞᱤᱴᱟᱹ ᱠᱟᱹᱛᱨᱤ ᱟᱨ ᱩᱱᱤ ᱠᱩᱲᱤᱭᱟᱜ ᱧᱩᱛᱩᱢ ᱦᱩᱭᱱᱟ ᱪᱷᱤᱛᱟᱹ᱾ ᱪᱷᱤᱛᱟᱹ ᱫᱚ ᱡᱟᱦᱮᱨ ᱵᱩᱰᱷᱤᱭᱟᱜ ᱧᱩᱛᱩᱢ ᱠᱟᱱᱟ᱾ ᱞᱤᱴᱟᱹ ᱠᱟᱹᱛᱨᱤ ᱫᱚ ᱞᱤᱴᱟᱹᱣᱟᱜ ᱧᱩᱛᱩᱢ ᱠᱟᱱᱟ᱾ ᱟᱫᱚ ᱱᱚᱜᱼᱚᱭ ᱡᱮ ᱡᱟᱦᱮᱨ ᱵᱩᱰᱷᱤ ᱨᱮᱱ ᱜᱚᱲᱚᱢᱮ ᱦᱩᱭᱮᱱ ᱫᱚ, ᱛᱟᱦᱞᱮ ᱠᱚᱲᱟ ᱠᱚᱠᱚ, ᱫᱮᱵᱟᱞᱳᱠ ᱠᱚᱲᱟ ᱠᱚ, ᱫᱟᱹᱭ ᱵᱩᱰᱷᱤ, ᱪᱟᱹᱧᱪᱤᱨ ᱵᱩᱰᱷᱤ, ᱚᱠᱚᱭ ᱧᱩᱛᱩᱢ ᱦᱚᱦᱚ ᱠᱮᱫᱟ? ᱪᱟᱹᱧᱪᱤᱨ ᱵᱩᱰᱷᱤ ᱞᱟᱹᱭ ᱠᱮᱫᱟ᱾ ᱞᱟᱹᱭ ᱟᱫᱮᱭᱟ ᱠᱚ, "ᱱᱩᱭᱟᱜ ᱧᱩᱛᱩᱢ ᱦᱚᱦᱚᱭ ᱢᱮ, ᱞᱤᱴᱟᱹ, ᱱᱩᱭ ᱜᱚᱲᱚᱢᱟᱭ ᱢᱮ᱾" ᱛᱟᱦᱞᱮ ᱠᱚᱲᱟ ᱫᱚ ᱞᱤᱴᱟᱹ ᱠᱚ ᱜᱚᱲᱚᱢ ᱟᱫᱮᱭᱟ᱾ ᱫᱷᱟᱹᱭ ᱵᱩᱰᱷᱤ, ᱪᱟᱹᱧᱪᱤᱨ ᱵᱩᱰᱷᱤ ᱥᱮᱱ ᱠᱟᱛᱮ ᱢᱮᱱ ᱠᱮᱫᱟ, "ᱮ ᱡᱟᱹᱭ ᱫᱮᱵᱟᱞᱳ ᱠᱚᱲᱟ ᱠᱚ, ᱵᱟᱹᱵᱩ ᱠᱚ, ᱱᱩᱭ ᱫᱚ ᱞᱤᱴᱟᱹ ᱠᱟᱹᱛᱨᱤ ᱠᱟᱱ ᱛᱟᱞᱮᱭᱟᱭ, ᱞᱤᱴᱟᱹᱭ ᱜᱚᱲᱚᱢ ᱠᱟᱱᱟᱭ᱾ ᱞᱤᱴᱟᱹ ᱢᱮᱱᱛᱮ ᱱᱩᱭ ᱫᱚ, ᱞᱤᱴᱟᱹ ᱠᱟᱹᱛᱨᱤ ᱢᱮᱱᱛᱮ ᱥᱤᱭᱳᱜ ᱠᱚ, ᱜᱩᱯᱤ ᱠᱚ, ᱥᱮᱸᱫᱽᱨᱟ ᱠᱚ, ᱠᱟᱨᱠᱷᱟ ᱠᱚ ᱦᱚᱦᱚᱣᱟᱭ ᱛᱟᱞᱮ ᱯᱮ᱾" ᱟᱫᱚ ᱩᱱᱤ ᱛᱟᱭᱚᱢ ᱛᱮ ᱞᱤᱴᱟᱹᱭ ᱥᱮᱱᱚᱜ ᱠᱟᱱᱟ, ᱢᱮᱱᱫᱟ, "ᱦᱮᱸ ᱦᱳ, ᱟᱹᱞᱤᱧ ᱠᱟᱱ ᱜᱮᱭᱟᱞᱤᱧ᱾" ᱟᱫᱚ ᱫᱮᱵᱟᱞᱳ ᱠᱚᱠᱚ, "ᱦᱮᱸ, ᱟᱹᱰᱤ ᱵᱮᱱ ᱡᱚᱲ ᱟᱠᱟᱱᱟ, ᱟᱹᱰᱤ ᱢᱚᱡᱽ ᱜᱮ᱾" ᱮᱠᱷᱚᱱᱳ ᱡᱚᱠᱷᱚᱱ ᱟᱵᱚ ᱜᱚᱲᱚᱢ ᱯᱟᱴᱟ ᱪᱟᱞᱚᱜᱼᱟ, ᱯᱳᱭᱞᱳ ᱫᱚ ᱠᱚᱲᱟ ᱨᱮᱱ ᱟᱡ ᱵᱟᱵᱟ, ᱩᱱᱤ ᱜᱚᱲᱚᱢ ᱯᱟᱴᱟᱭ ᱧᱟᱢᱟ᱾ ᱡᱚᱠᱷᱚᱱ ᱫᱟᱹᱭ ᱵᱩᱰᱷᱤ ᱱᱚᱣᱟ ᱜᱚᱲᱚᱢ ᱯᱟᱴᱟᱭ ᱦᱚᱦᱚᱭᱟ, ᱩᱱᱤ ᱥᱚᱸᱜᱮ ᱛᱮ ᱪᱟᱞᱟᱜᱼᱟ, "ᱦᱮᱸ ᱦᱳ, ᱟᱹᱞᱤᱧ ᱠᱟᱱᱟᱞᱤᱧ᱾" ᱟᱨ ᱟᱹᱰᱤ ᱥᱚᱢᱚᱭ ᱫᱚᱠᱚ ᱦᱮᱢ ᱦᱚᱵᱚᱨᱟᱭᱟ ᱠᱚ, "ᱦᱮᱸ ᱢᱟ ᱧᱮᱞ ᱯᱮ ᱪᱮᱫ ᱞᱮᱠᱟ ᱞᱤᱧ ᱡᱚᱲ ᱟᱠᱟᱱᱟ᱾" ᱟᱨ ᱩᱱᱤ ᱮᱸᱜᱟᱛ ᱛᱮᱫ ᱨᱮ ᱡᱟᱦᱟᱸᱭ ᱵᱩᱰᱷᱤ ᱛᱟᱭ ᱢᱮᱱᱟᱜ, ᱩᱱᱤ ᱦᱚᱵᱚᱨᱟᱭᱟ, "ᱟᱹᱞᱤᱧ ᱠᱟᱱᱟᱞᱤᱧ ᱦᱳ, ᱧᱮᱞᱤᱧ ᱞᱤᱧ ᱯᱮ, ᱱᱩᱭ ᱫᱚ ᱤᱧ ᱦᱟᱲᱟᱢ ᱠᱟᱱᱟᱭ᱾" ᱛᱟᱦᱞᱮ ᱚᱱᱟ ᱜᱚᱲᱚᱢ ᱯᱟᱴᱟ ᱦᱟᱱᱮ ᱮᱱᱦᱤᱞᱳᱜ ᱠᱷᱚᱱᱟᱜ ᱟᱵᱚ ᱛᱟᱞᱟᱨᱮ ᱦᱮᱡ ᱟᱠᱟᱱᱟ᱾ ᱟᱵᱟᱨ ᱡᱚᱠᱷᱚᱱ ᱯᱤᱞᱪᱩ ᱵᱩᱰᱷᱤ ᱚᱱᱠᱟ ᱱᱩᱭ ᱡᱟᱦᱮᱨ ᱵᱩᱰᱷᱤᱭᱟᱜ ᱚᱱᱟ ᱠᱚᱞᱮ ᱵᱟᱞᱮ ᱨᱮ ᱡᱟᱦᱮᱨ ᱵᱩᱰᱷᱤ ᱦᱟᱛᱟᱣ ᱮᱫᱟ, ᱟᱛᱟᱝ ᱮᱫᱟᱭ, ᱚᱸᱰᱮ ᱩᱱᱤ ᱢᱮᱱ ᱡᱟᱦᱮᱨ ᱵᱩᱰᱷᱤ, ᱞᱤᱯᱤ ᱵᱩᱰᱷᱤ, ᱫᱷᱟᱹᱭ ᱵᱩᱰᱷᱤ ᱢᱮᱱ ᱮᱫᱟᱭ, "ᱮ ᱱᱟᱹᱭ ᱫᱮᱵᱟᱞᱳ ᱟᱭᱳ ᱠᱚ, ᱫᱮᱵᱟᱞᱳ ᱜᱚᱜᱚ ᱠᱚ, ᱱᱩᱭ ᱫᱚ ᱪᱷᱤᱛᱟᱹ ᱛᱟᱭ ᱧᱩᱛᱩᱢ, ᱡᱟᱦᱮᱨᱟᱜ ᱜᱮ ᱪᱷᱤᱛᱟᱹ ᱛᱟᱭ ᱧᱩᱛᱩᱢ᱾" ᱫᱮᱵᱟᱞᱳ ᱪᱟᱦᱮ ᱡᱟᱦᱮᱨ ᱢᱟ ᱫᱮᱵᱟᱞᱳ ᱠᱩᱲᱤ ᱠᱟᱱᱮ, ᱫᱮᱵᱟᱞᱳ ᱰᱟᱺᱜᱩᱣᱟᱹ ᱠᱩᱲᱤ ᱜᱤᱫᱽᱨᱟᱹ ᱠᱟᱱᱮ, ᱟᱨ ᱩᱱᱤ ᱞᱤᱴᱟᱹ ᱦᱚᱸ ᱰᱟᱺᱜᱩᱣᱟᱹ ᱜᱮᱭᱟ᱾ ᱱᱩᱠᱩ ᱫᱚ ᱰᱤᱸᱜᱤ ᱰᱟᱺᱜᱩᱣᱟᱹ ᱜᱮᱭᱟ ᱠᱚ, ᱱᱩᱠᱩ ᱫᱚ ᱵᱟᱹᱦᱩ ᱡᱟᱶᱟᱭ ᱫᱚᱠᱤᱱ ᱵᱟᱝ ᱠᱟᱱᱟ, ᱥᱤ ᱯᱩᱨᱩᱥ ᱫᱚᱠᱤᱱ ᱵᱟᱝ ᱠᱟᱱᱟ, ᱱᱩᱠᱤᱱ ᱫᱚ ᱵᱚᱭᱦᱟ ᱠᱟᱱᱟ ᱠᱤᱱ, ᱟᱡ ᱫᱟᱹᱭ ᱠᱟᱱᱟᱭ, ᱚᱱᱟᱛᱮ ᱫᱟᱹᱭ ᱢᱮᱱᱛᱮ ᱦᱚᱦᱚᱣᱟᱭᱟᱭ᱾ ᱛᱟᱦᱞᱮ ᱩᱱᱠᱤᱱ, ᱩᱱᱤ ᱡᱟᱦᱮᱨ ᱵᱩᱰᱷᱤ ᱦᱚᱸ ᱢᱮᱱᱫᱟ, "ᱦᱮᱸ ᱱᱟᱹᱭ, ᱟᱹᱞᱤᱧ ᱠᱟᱱ ᱜᱮᱭᱟᱞᱤᱧ, ᱢᱟ ᱡᱚᱲ ᱠᱟᱱᱟᱞᱤᱧ ᱥᱮ?" "ᱦᱮᱸ, ᱫᱚᱢᱮᱢ ᱡᱚᱲ ᱠᱟᱱᱟ᱾" ᱚᱱᱟᱛᱮ ᱪᱷᱤᱛᱟᱹ ᱜᱮ ᱟᱵᱚ ᱢᱟᱱᱣᱟ ᱦᱤᱸᱥ ᱨᱮᱱ ᱯᱳᱭᱞᱳ ᱛᱩᱨᱩᱭ ᱠᱚᱨᱮᱱ ᱢᱟᱨᱟᱝ ᱠᱩᱲᱤ ᱠᱟᱱᱟᱭ᱾ ᱚᱱᱟ ᱛᱟᱭᱚᱢ ᱨᱮ ᱛᱩᱨᱩᱭ ᱜᱚᱴᱟᱝ ᱠᱩᱲᱤ ᱠᱚ ᱦᱩᱭ ᱞᱮᱱᱟ, ᱠᱚᱲᱟ ᱫᱚ ᱢᱚᱬᱮ ᱜᱚᱴᱟᱝ ᱠᱚ ᱦᱩᱭ ᱞᱮᱱᱟ᱾ ᱢᱚᱬᱮ ᱜᱚᱴᱟᱝ ᱡᱚᱲ ᱡᱚᱲ ᱠᱚᱨᱮ ᱢᱤᱫᱴᱟᱝ ᱫᱚ ᱮᱥᱠᱟᱨᱮ ᱦᱩᱭ ᱞᱮᱱᱛᱮ ᱛᱩᱨᱩᱭ ᱠᱩᱲᱤ ᱫᱚ ᱢᱤᱫᱴᱟᱝ ᱮ ᱵᱟᱹᱨᱜᱤᱞ ᱞᱮᱱᱟ᱾ ᱱᱩᱭ ᱠᱩᱲᱤ ᱜᱮ ᱟᱨᱦᱚᱸ ᱢᱩᱨᱢᱩ ᱦᱚᱲ ᱥᱚᱸᱜᱮ ᱱᱩᱭᱟᱜ ᱵᱟᱯᱞᱟ ᱠᱟᱛᱮ ᱛᱩᱨᱩᱭ ᱜᱚᱴᱟᱝ ᱡᱚᱲ ᱦᱩᱭ ᱞᱮᱱᱟ᱾